ᱟᱨᱚ ᱯᱳᱭᱞᱳ ᱠᱷᱚᱱᱟᱜ ᱞᱟᱹᱭ ᱢᱮ᱾ ᱱᱤᱞ ᱜᱮ ᱧᱮᱞᱚᱜ ᱠᱟᱱ᱾ ᱱᱤᱞ ᱜᱮ ᱧᱮᱞᱚᱜ ᱠᱟᱱ᱾ ᱫᱤᱱ ᱫᱚ ᱦᱚᱲ ᱢᱮᱱᱟᱜ ᱠᱚ, ᱧᱤᱫᱟᱹ ᱦᱚᱸ ᱧᱮᱞᱚᱜ ᱠᱟᱱ᱾ ᱪᱮᱫ ᱨᱮ? ᱛᱤᱥ ᱦᱚᱸ ᱵᱟᱢ ᱟᱸᱡᱚᱢ ᱵᱟᱲᱟ ᱠᱟᱜᱼᱟ? ᱫᱤᱱ ᱫᱚ ᱦᱚᱲ ᱢᱮᱱᱟᱜ ᱠᱚ᱾ ᱴᱷᱤᱠ ᱜᱮᱭᱟ, ᱯᱚᱨᱮᱛᱮ ᱞᱟᱹᱭ ᱢᱮ ᱟᱢ ᱫᱚ ᱟᱫᱚ᱾ ᱢᱟ, ᱡᱚᱦᱟᱨ ᱜᱮ᱾ ᱡᱚᱦᱟᱨ ᱜᱮ, ᱦᱳᱭ᱾ ᱱᱤᱭᱟᱹ ᱛᱟᱭᱚᱢ ᱫᱚ ᱠᱳᱭᱮᱞ ᱵᱮᱥᱨᱟ, ᱢᱟᱹᱭ ᱠᱳᱭᱮᱞ ᱵᱮᱥᱨᱟ᱾ ᱡᱮᱢᱚᱱ ᱠᱩᱥᱤ, ᱢᱮᱱᱫᱚ ᱟᱢ ᱠᱩᱥᱤ ᱛᱮ ᱥᱟᱡᱟᱜ ᱢᱮ, ᱚᱱᱟ ᱦᱮᱯᱨᱟᱣ ᱫᱚ ᱮᱛᱚᱦᱚᱵᱚᱜ ᱠᱟᱱᱟ᱾ ᱟᱯᱮ ᱟᱯᱟᱱ ᱟᱹᱯᱤᱱ ᱱᱚᱣᱟ ᱰᱟᱹᱦᱤ ᱥᱮᱱ ᱜᱮᱵᱚᱱ ᱦᱤᱡᱩᱜᱼᱟ᱾ ᱡᱚᱦᱟᱨ ᱜᱮ, ᱤᱧᱟᱹᱜ ᱧᱩᱛᱩᱢ ᱠᱳᱭᱮᱞ ᱵᱮᱥᱨᱟ᱾ ᱢᱤᱫᱴᱤᱡ ᱚᱱᱚᱬᱦᱮ ᱟᱸᱡᱚᱢ ᱯᱮ ᱠᱟᱱᱟ᱾ ᱚᱱᱚᱬᱦᱮ ᱧᱩᱛᱩᱢ ᱵᱷᱳᱨ ᱵᱮᱲᱟ᱾ ᱥᱟᱹᱫᱷᱩ ᱨᱟᱢᱪᱟᱸᱫᱽ ᱢᱩᱨᱢᱩ᱾ ᱪᱮᱨᱚ ᱠᱚᱨᱟᱠ ᱪᱮᱨᱚ ᱵᱮᱨᱚ ᱧᱤᱫᱟᱹ ᱪᱟᱵᱟᱜ ᱠᱟᱱ, ᱜᱷᱟᱥ ᱪᱚᱴᱨᱮ ᱯᱩᱨᱤ ᱯᱩᱨᱤ ᱥᱤᱥᱤ ᱡᱚᱨᱚᱜ ᱠᱟᱱ, ᱢᱚᱱᱮ ᱡᱤᱣᱤ ᱨᱮᱭᱟᱲ ᱮᱱᱟ ᱦᱤᱥᱤ ᱦᱤᱥᱤ ᱦᱚᱭ ᱛᱮ, ᱵᱟᱦᱟ ᱵᱟᱜᱟᱱ ᱥᱟᱨ ᱥᱟᱨᱛᱮ ᱡᱷᱚᱯᱚᱨ ᱦᱚᱨ ᱦᱚᱨ ᱛᱮ ᱪᱟᱞᱟᱜ ᱞᱟᱹᱜᱤᱫ ᱵᱟᱦᱟ ᱦᱚᱛᱮ ᱜᱚᱴᱟ ᱪᱟᱯᱟᱣ ᱮᱱᱟ᱾ ᱛᱤᱡᱩ ᱦᱤᱡᱩᱜ ᱟᱠᱚ, ᱪᱮᱯᱮᱡ ᱟᱠᱚ ᱨᱟᱥᱟ, ᱨᱤᱥᱠᱟᱹ ᱛᱮᱠᱚ ᱯᱷᱟᱨᱱᱟ᱾ ᱢᱚᱡᱽ ᱜᱮ ᱡᱷᱚᱯᱚᱨ ᱦᱚᱞᱮ ᱢᱚᱡᱽ ᱜᱮ ᱦᱤᱞᱟᱹᱜ ᱠᱟᱱ᱾ ᱯᱩᱨᱵᱚ ᱨᱤᱢᱤᱞ ᱡᱮᱜᱮᱫ ᱡᱮᱜᱮᱫ ᱵᱮᱲᱟᱭ ᱨᱟᱠᱟᱵ ᱦᱟᱹᱱᱤ᱾ ᱜᱤᱫᱽᱨᱟᱹ ᱟᱯᱮ ᱵᱮᱨᱮᱫ ᱠᱟᱛᱮ ᱧᱮᱞᱮ ᱯᱮᱥᱮ ᱩᱱᱤ ᱤᱥᱤ ᱚᱲᱟᱜ ᱜᱚᱜ ᱠᱟᱛᱮ ᱪᱟᱞᱟᱜ ᱠᱟᱱᱟᱭ ᱪᱟᱹᱥᱤ᱾ ᱢᱮᱨᱚᱢ ᱵᱷᱤᱲᱤ ᱥᱩᱛᱩᱜ ᱠᱟᱛᱮ ᱦᱟᱹᱱᱠᱩ ᱜᱩᱛᱤ ᱫᱟᱹᱥᱤ᱾ ᱡᱚᱢ ᱡᱚᱢ ᱯᱮ ᱵᱟᱥᱠᱮ ᱵᱟᱹᱴᱤ, ᱦᱚᱨᱚᱜ ᱛᱟᱯᱮ ᱫᱷᱩᱛᱤ, ᱚᱲᱟᱜ ᱥᱮᱞᱟᱭ ᱞᱟᱹᱜᱤᱫ ᱟᱯᱮ ᱥᱟᱡᱟᱣ ᱛᱟᱯᱮ ᱯᱩᱛᱷᱤ᱾ ᱥᱟᱶᱛᱮ ᱪᱟᱞᱟᱜ ᱜᱟᱛᱮ ᱛᱩᱞᱩᱡ ᱟᱞᱚ ᱯᱮ ᱴᱷᱤᱠ ᱡᱚᱜ ᱟᱯᱮ᱾ ᱟᱯᱮ ᱴᱷᱟᱶ ᱨᱮ ᱫᱩᱲᱩᱵ ᱠᱟᱛᱮ ᱚᱞᱚᱜ ᱥᱮᱬᱟᱭ ᱯᱮ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱢᱟᱹᱭ ᱠᱚᱭᱮᱞ ᱵᱮᱥᱨᱟ, ᱱᱚᱣᱟ ᱟᱹᱰᱤ ᱪᱮᱦᱨᱟ ᱚᱱᱚᱬᱦᱮ ᱞᱟᱹᱭ ᱠᱷᱟᱹᱛᱤᱨ᱾ ᱛᱚ ᱱᱚᱣᱟ ᱨᱮᱱᱟᱜ, ᱱᱚᱣᱟ ᱚᱱᱚᱬᱦᱮ ᱦᱮᱯᱨᱟᱣ ᱨᱮ ᱢᱩᱪᱟᱹᱫ ᱯᱟᱨᱴᱤᱥᱤᱯᱮᱱᱴ ᱢᱟᱹᱭ ᱨᱤᱞᱟᱹᱢᱟᱞᱟ ᱵᱟᱥᱠᱮ᱾ ᱢᱟᱹᱭ ᱨᱤᱞᱟᱹᱢᱟᱞᱟ ᱵᱟᱥᱠᱮ, ᱫᱮᱞᱟ ᱱᱚᱣᱟ ᱥᱴᱮᱥᱚᱱ ᱨᱮ ᱦᱤᱡᱩᱜ ᱢᱮ᱾ ᱟᱢ ᱠᱩᱥᱤᱛᱮ ᱥᱟᱡᱚᱜ ᱢᱮ᱾ ᱦᱮᱯᱨᱟᱣ ᱨᱮ ᱡᱟᱦᱟᱸᱭ ᱠᱚ ᱫᱟᱣ ᱵᱚᱱ ᱦᱟᱛᱟᱣ ᱞᱟᱹᱜᱤᱫᱚᱜ ᱠᱟᱱᱟ, ᱫᱮᱞᱟ ᱱᱚᱣᱟ ᱰᱟᱹᱦᱤ ᱥᱮᱱ ᱜᱮᱵᱚᱱ ᱦᱤᱡᱩᱜ ᱢᱟ᱾ ᱱᱤᱛᱚᱜ ᱫᱚ ᱟᱢ ᱠᱩᱥᱤᱛᱮ ᱥᱟᱡᱟᱣ ᱢᱮ, ᱢᱮᱱᱫᱚ ᱟᱯᱟᱱ ᱟᱹᱯᱤᱱ ᱥᱟᱡᱽ ᱠᱟᱛᱮ ᱱᱚᱣᱟ ᱰᱟᱹᱦᱤ ᱨᱮ ᱥᱟᱱᱟᱢ ᱠᱚ ᱡᱟᱦᱟᱸᱭ ᱵᱚᱱ ᱥᱮᱞᱮᱫᱚᱜ ᱞᱟᱹᱜᱤᱫ ᱠᱟᱱᱟ, ᱟᱹᱰᱤ ᱩᱥᱟᱹᱨᱟ ᱱᱚᱣᱟ ᱰᱟᱹᱦᱤ ᱥᱮᱱ ᱜᱮ ᱫᱮᱞᱟ᱾ ᱢᱤᱫᱴᱟᱝ ᱦᱮᱡ ᱮᱱᱟ ᱥᱮ ᱪᱮᱫ, ᱥᱚᱢᱤᱛ? ᱩᱱᱤ ᱢᱤᱫᱴᱟᱝ ᱟᱢ ᱠᱩᱥᱤᱛᱮ ᱥᱟᱡᱟᱣ ᱢᱮ ᱦᱮᱡ ᱮᱱᱟ ᱥᱮ ᱪᱮᱫ? ᱵᱟᱸᱫᱮ ᱜᱚᱦᱚᱲᱚᱜ ᱠᱟᱱ ᱛᱟᱦᱮᱸᱫ ᱢᱤᱫᱴᱟᱝ᱾ ᱵᱟᱝ ᱠᱟᱱᱟᱭ, ᱵᱟᱝ ᱠᱟᱱᱟ, ᱚᱨᱤᱡᱤᱱᱟᱞ ᱜᱮ ᱠᱟᱱᱟᱭ ᱱᱩᱭ ᱫᱚ᱾ ᱵᱟᱝ ᱫᱚ ᱚᱨᱤᱡᱤᱱᱟᱞ ᱜᱮ ᱠᱟᱱᱟᱭ ᱥᱮ ᱥᱟᱡᱟᱣ ᱠᱟᱛᱮ ᱦᱮᱡ ᱮᱱᱟ, ᱵᱟᱹᱧ ᱵᱩᱡᱽ ᱫᱟᱲᱮᱭᱟᱭ ᱠᱟᱱᱟ᱾ ᱵᱟᱝ, ᱢᱮᱱᱟᱭ ᱜᱮᱭᱟ ᱱᱚᱰᱮ, ᱚᱨᱤᱡᱤᱱᱟᱞ ᱜᱮ ᱠᱟᱱᱟᱭ ᱥᱮ ᱥᱟᱡᱟᱣ ᱠᱟᱛᱮ? ᱦᱟᱱᱮ ᱜᱮ ᱢᱤᱫᱴᱟᱝ ᱱᱚᱣᱟ ᱰᱟᱹᱦᱤ ᱨᱮ ᱟᱡ ᱠᱩᱥᱤᱛᱮ ᱥᱟᱡᱟᱣ ᱠᱟᱛᱮ ᱮ ᱵᱚᱞᱚᱭᱮᱱᱟ᱾ ᱛᱚ ᱱᱤᱛ ᱦᱚᱸ ᱡᱟᱦᱟᱸᱭ ᱰᱟᱹᱦᱤ ᱵᱟᱦᱨᱮ ᱨᱮ ᱥᱟᱹᱛ ᱥᱟᱯᱲᱟᱣ ᱠᱟᱛᱮ ᱦᱮᱱᱟᱜ ᱵᱚᱱᱟ, ᱫᱮᱞᱟ ᱱᱚᱣᱟ ᱰᱟᱹᱦᱤ ᱥᱮᱱ ᱜᱮᱵᱚᱱ ᱦᱤᱡᱩᱜ ᱢᱟ᱾ ᱦᱮᱸ? ᱵᱟᱵᱟ ᱛᱟᱠᱚ ᱵᱟᱵᱮᱨ ᱚᱨ ᱨᱮ ᱡᱟᱦᱟᱸᱭ ᱢᱚᱬᱮ ᱦᱚᱲ ᱫᱚᱞ ᱵᱚᱱ ᱛᱟᱦᱮᱸ ᱠᱟᱱᱟ, ᱢᱚᱬᱮ ᱦᱚᱲ ᱛᱮ ᱡᱟᱦᱟᱸ ᱫᱚᱞ ᱛᱟᱦᱮᱸ ᱠᱟᱱ ᱛᱟᱵᱚᱱᱟ, ᱩᱱᱠᱩ ᱠᱚᱫᱚ ᱱᱚᱰᱮ ᱥᱤᱨᱯᱟᱹ ᱪᱟᱯᱟᱞ ᱦᱩᱭᱩᱜ ᱠᱟᱱᱟ᱾ ᱟᱹᱰᱤ ᱩᱥᱟᱹᱨᱟ ᱟᱯᱮᱭᱟᱜ ᱥᱤᱨᱯᱟᱹ ᱯᱮ ᱤᱫᱤᱭᱮᱫᱟ᱾ ᱵᱟᱵᱟ ᱚᱲᱟᱜ ᱫᱚ ᱚᱠᱚᱭ ᱠᱚ ᱫᱟᱲᱮᱭᱮᱱᱟ ᱵᱟᱵᱮᱨ ᱚᱨ ᱨᱮ? ᱪᱮᱫ ᱠᱚ ᱮᱢᱟ ᱠᱚᱣᱟ, ᱵᱟᱹᱞᱛᱤ ᱥᱮ ᱞᱚᱴᱟᱭᱟ? ᱦᱳᱭ, ᱚᱱᱠᱟᱱᱟᱜ ᱜᱮ ᱠᱤᱪᱷᱩ ᱡᱟᱭᱦᱳᱠ᱾ ᱦᱟᱹᱱᱠᱩ ᱫᱚ ᱵᱟᱹᱞᱛᱤ ᱠᱚ ᱵᱮᱵᱚᱦᱟᱨᱟ, ᱵᱟᱹᱞᱛᱤ᱾ ᱠᱚᱲᱟ ᱜᱤᱫᱽᱨᱟᱹ ᱪᱮᱫ ᱠᱚ ᱮᱢᱟ ᱠᱚᱣᱟ? ᱟᱢ ᱠᱩᱥᱤᱛᱮ ᱥᱟᱡᱟᱜ ᱢᱮ᱾ ᱡᱟᱦᱟᱸᱭ ᱠᱚ ᱱᱚᱣᱟ ᱦᱮᱯᱨᱟᱣ ᱨᱮ ᱫᱟᱣ ᱵᱚᱱ ᱦᱟᱛᱟᱣ ᱞᱟᱹᱜᱤᱫᱚᱜ ᱠᱟᱱᱟ, ᱟᱹᱰᱤ ᱩᱥᱟᱹᱨᱟ ᱯᱮ ᱦᱤᱡᱩᱜ ᱠᱟᱱᱟ, ᱟᱨ ᱵᱟᱝᱠᱷᱟᱱ ᱫᱚ ᱠᱤᱱᱛᱩ ᱚᱱᱟ ᱥᱚᱢᱚᱭ ᱢᱟᱯᱷᱤᱠ ᱵᱟᱝ ᱵᱚᱱ ᱵᱚᱞᱚ ᱞᱮᱱᱠᱷᱟᱱ ᱫᱚ ᱚᱱᱟ ᱤᱵᱷᱮᱱᱴ ᱠᱷᱚᱱ ᱠᱤᱱᱛᱩ ᱟᱯᱮ ᱠᱚᱣᱟᱜ ᱧᱩᱛᱩᱢ ᱟᱞᱮ ᱵᱟᱫ ᱛᱮᱞᱮ ᱵᱟᱫᱽᱫᱷᱚᱜᱼᱟ᱾ ᱯᱩᱱ ᱵᱩᱴᱟᱹ ᱵᱟᱵᱮᱨ ᱚᱨ ᱫᱚᱞ, ᱵᱟᱵᱟ ᱠᱚᱣᱟᱜ ᱯᱩᱱ ᱵᱩᱴᱟᱹ ᱵᱟᱵᱮᱨ ᱚᱨ ᱫᱚᱞ, ᱩᱱᱠᱩ ᱯᱳᱭᱞᱳ ᱴᱷᱟᱶ ᱠᱚ ᱦᱟᱢᱮᱴ ᱟᱠᱟᱫᱟ᱾ ᱟᱹᱰᱤ ᱩᱥᱟᱹᱨᱟ ᱟᱯᱮᱭᱟᱜ ᱱᱚᱰᱮ ᱠᱷᱚᱱ ᱥᱤᱨᱯᱟᱹ ᱯᱮ ᱤᱫᱤᱭᱮᱫᱼᱟ᱾ ᱯᱩᱱ ᱵᱩᱴᱟᱹ ᱵᱟᱵᱮᱨ ᱚᱨ ᱫᱚᱞ ᱨᱮᱱ ᱢᱚᱬᱮ ᱜᱚᱴᱮᱱ ᱡᱟᱦᱟᱸᱭ ᱠᱚ ᱫᱚᱞ ᱵᱚᱱ ᱛᱟᱦᱮᱸ ᱠᱟᱱᱟ, ᱢᱚᱬᱮ ᱜᱚᱴᱮᱡ ᱵᱷᱤᱛᱤᱨ ᱨᱮ ᱡᱟᱦᱟᱸ ᱢᱤᱫᱴᱟᱝ ᱫᱚᱞ ᱛᱟᱵᱚᱱ, ᱩᱱᱠᱩ ᱟᱹᱰᱤ ᱩᱥᱟᱹᱨᱟ ᱱᱚᱰᱮ ᱦᱮᱡ ᱠᱟᱛᱮ ᱟᱵᱚᱣᱟᱜ ᱥᱤᱨᱯᱟᱹ ᱵᱚᱱ ᱤᱫᱤᱭ ᱢᱟ᱾ ᱛᱟᱯᱚᱨᱮ? ᱦᱮᱡ ᱦᱩᱭ ᱠᱟᱱᱟ᱾ ᱱᱟᱯᱟᱭ ᱜᱮᱛᱚ? ᱦᱮᱸ, ᱱᱟᱯᱟᱭ᱾ ᱵᱟᱵᱟ ᱠᱚᱣᱟᱜ ᱵᱟᱵᱮᱨ ᱫᱚᱞ ᱨᱮ ᱩᱱᱠᱩ ᱥᱤᱨᱯᱟᱹ ᱠᱚ ᱦᱟᱛᱟᱣ ᱠᱮᱜᱼᱟ᱾ ᱱᱚᱣᱟ ᱥᱤᱨᱯᱟᱹ ᱫᱚᱭ ᱪᱟᱞ ᱠᱮᱜᱼᱟ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱩᱭᱦᱟᱹᱨ ᱠᱞᱟᱵᱽ ᱨᱮᱱ ᱨᱟᱹᱥᱤᱭᱟᱹ ᱢᱟᱱᱚᱛᱟᱱ ᱨᱟᱢᱡᱤᱛ ᱦᱮᱢᱵᱨᱚᱢ᱾ ᱩᱱᱤ ᱛᱟᱞᱟᱨᱮ ᱪᱟᱞᱟᱜᱼᱟᱭ᱾ ᱧᱮᱞ ᱠᱟᱜ ᱠᱚᱣᱟ ᱵᱟᱵᱮᱨ ᱚᱨ ᱡᱟᱹᱱᱤᱡ ᱠᱷᱟᱱ᱾ ᱟᱢ ᱠᱩᱥᱤᱛᱮ ᱥᱟᱡᱟᱣ ᱢᱮ ᱫᱚᱞ, ᱠᱤᱱᱛᱩ ᱟᱨᱦᱚᱸ ᱱᱤᱛᱚᱜ ᱵᱟᱨᱭᱟ ᱠᱤᱱ ᱦᱮᱡ ᱮᱱᱟ᱾ ᱧᱮᱞ ᱧᱟᱢ ᱮᱱᱟ᱾ ᱛᱚ ᱚᱱᱠᱟ ᱜᱮ ᱡᱟᱦᱟᱸᱭ ᱠᱚ ᱦᱮᱱᱟᱜ ᱵᱚᱱᱟ, ᱫᱮᱞᱟ ᱟᱹᱰᱤ ᱩᱥᱟᱹᱨᱟ ᱵᱚᱱ ᱦᱤᱡᱩᱜᱼᱟ᱾ ᱴᱤᱢ ᱧᱮᱞ ᱠᱚ᱾ ᱳ᱾ ᱚᱱᱚᱬᱦᱮ ᱦᱮᱯᱨᱟᱣ ᱨᱮ ᱡᱟᱦᱟᱸᱭ ᱠᱚ ᱯᱳᱭᱞᱳ ᱫᱚᱥᱟᱨ ᱴᱷᱟᱶ ᱵᱚᱱ ᱦᱟᱢᱮᱴ ᱠᱮᱫᱟ, ᱩᱱᱠᱩ ᱠᱚᱣᱟᱜ ᱧᱩᱛᱩᱢ ᱩᱪᱷᱟᱹᱱᱚᱜ ᱠᱟᱱᱟ᱾ ᱯᱳᱭᱞᱳ ᱴᱷᱟᱶ ᱦᱟᱢᱮᱴ ᱠᱟᱫᱟ ᱢᱟᱹᱭ ᱠᱳᱭᱮᱞ ᱵᱮᱥᱨᱟ, ᱫᱚᱥᱟᱨ ᱴᱷᱟᱶ ᱦᱟᱢᱮᱴ ᱠᱟᱫᱟ ᱨᱟᱦᱞᱟᱢᱚᱱᱤ ᱥᱚᱨᱮᱱ, ᱥᱮᱨᱮᱧ ᱚᱱᱛᱚᱨ ᱥᱚᱨᱮᱱ, ᱟᱨ ᱛᱮᱥᱟᱨ ᱥᱮ ᱛᱷᱟᱨᱰ ᱯᱨᱟᱭᱤᱡᱽ ᱫᱚᱭ ᱧᱟᱢᱮᱜᱼᱟ ᱢᱟᱹᱭ ᱨᱟᱦᱞᱟᱢᱚᱱᱤ ᱥᱚᱨᱮᱱ᱾ ᱫᱮᱞᱟ᱾ ᱦᱮᱸ, ᱡᱮᱢᱚᱱ ᱠᱷᱩᱥᱤ ᱥᱟᱡᱟᱣ, ᱡᱮᱢᱚᱱ ᱠᱷᱩᱥᱤ ᱥᱟᱡᱟᱣ᱾ ᱱᱚᱜᱼᱚᱭ ᱱᱚᱛᱮ ᱟᱨ ᱢᱤᱫ ᱦᱚᱲ ᱪᱟᱞᱟᱜ ᱠᱟᱱᱟ, ᱧᱟᱢ ᱠᱟᱱᱟ ᱵᱚᱱ᱾ ᱯᱚᱱᱰᱤᱛ ᱨᱚᱜᱷᱩᱱᱟᱛᱷ ᱢᱩᱨᱢᱩ ᱩᱭᱦᱟᱹᱨ ᱠᱞᱟᱵᱽ ᱨᱮᱱ ᱡᱮᱢᱚᱱ ᱠᱷᱩᱥᱤ ᱥᱟᱡᱟᱣ᱾ ᱯᱨᱮᱥᱤᱰᱮᱱᱴ᱾ ᱩᱱᱤ ᱵᱟᱹᱵᱩ ᱪᱟᱞᱟᱣ ᱠᱟᱱᱟ, ᱞᱟᱹᱭ, "ᱪᱮᱫ, ᱫᱮᱱ ᱭᱟ, ᱵᱳᱛᱚᱞ ᱵᱟᱝ ᱮᱢᱟᱹᱧ ᱯᱮ᱾ ᱫᱮᱱ, ᱚᱱᱟ ᱵᱳᱛᱚᱞ ᱨᱮ ᱥᱯᱨᱟᱭᱤᱴ ᱢᱮᱱᱟᱜᱼᱟ, ᱤᱧ ᱫᱚ ᱵᱟᱹᱧ ᱢᱮᱛᱟ ᱞᱮᱭᱟ᱾ ᱥᱯᱨᱟᱭᱤᱴ ᱢᱮᱱᱟᱜᱼᱟ ᱚᱱᱟ ᱨᱮ᱾" ᱮᱭ, ᱟᱹᱜᱩᱭ ᱠᱟᱱᱟ᱾ ᱚᱱᱛᱚᱨ ᱥᱚᱨᱮᱱ, ᱫᱚᱥᱟᱨ ᱥᱤᱨᱯᱟᱹ ᱚᱱᱛᱚᱨ ᱥᱚᱨᱮᱱ, ᱟᱨ ᱛᱮᱥᱟᱨ ᱨᱮᱫᱚ ᱢᱟᱹᱭ ᱨᱟᱦᱞᱟᱢᱚᱱᱤ ᱥᱚᱨᱮᱱ᱾ ᱛᱟᱭᱚᱢ ᱱᱟᱭ ᱪᱮᱫ ᱪᱚ ᱤᱫᱤᱭᱟ ᱢᱮᱱᱛᱮ᱾ ᱱᱤᱝᱠᱟᱹ ᱜᱮ ᱟᱨᱦᱚᱸ ᱦᱤᱡᱩᱜ ᱠᱟᱱ ᱥᱮᱨᱢᱟ ᱞᱟᱹᱜᱤᱫ ᱥᱟᱹᱛ ᱥᱟᱯᱲᱟᱣ ᱵᱚᱱ ᱛᱟᱦᱮᱱ ᱢᱟ, ᱢᱟᱹᱭ ᱛᱟᱠᱚ, ᱵᱟᱹᱵᱩ ᱛᱟᱠᱚ, ᱱᱚᱣᱟ ᱠᱷᱚᱱ ᱡᱟᱛᱮ ᱟᱨᱦᱚᱸ ᱱᱟᱯᱟᱭ ᱵᱚᱱ ᱞᱟᱹᱭ ᱟᱸᱡᱚᱢ ᱫᱟᱲᱮᱭᱟᱠᱚ ᱢᱟ, ᱱᱚᱣᱟ ᱜᱮ ᱟᱞᱮ ᱞᱮ ᱠᱷᱚᱡᱚᱜᱼᱟ᱾ ᱱᱤᱛ ᱦᱟᱹᱵᱤᱡ ᱛᱮ ᱡᱟᱦᱟᱸᱭ ᱱᱤᱭᱟᱹ ᱯᱚᱨᱮ ᱥᱮᱨᱢᱟ ᱫᱚ ᱯᱚᱱᱰᱤᱛ ᱨᱚᱜᱷᱩᱱᱟᱛᱷ ᱢᱩᱨᱢᱩ ᱩᱭᱦᱟᱹᱨ ᱠᱞᱟᱵᱽ ᱟᱡ ᱮ ᱠᱩᱨᱩᱢᱩᱴᱩᱭᱮᱫᱟ, ᱵᱟᱝᱢᱟ ᱱᱚᱣᱟ ᱠᱷᱚᱱ ᱡᱟᱦᱟᱸ ᱥᱤᱨᱯᱟᱹ ᱵᱚᱱ ᱧᱟᱢ ᱠᱮᱜᱼᱟ, ᱱᱚᱣᱟ ᱛᱮᱫᱚ ᱢᱚᱱᱮ ᱠᱚᱫᱚ ᱟᱞᱚᱵᱚᱱ ᱵᱚᱥᱟᱣ ᱢᱟ᱾ ᱦᱤᱡᱩᱜ ᱠᱟᱱ ᱥᱮᱨᱢᱟ ᱫᱚ ᱟᱨᱦᱚᱸ ᱱᱚᱣᱟ ᱠᱷᱚᱱ ᱱᱟᱯᱟᱭ ᱱᱟᱯᱟᱭ ᱟᱯᱮ ᱠᱚ ᱞᱟᱹᱜᱤᱫ ᱚᱠᱚᱭ ᱟᱹᱠᱷᱨᱤᱧ ᱫᱟ? ᱠᱚ ᱥᱟᱯᱲᱟᱣ ᱫᱚᱦᱚᱭᱟ ᱠᱚ ᱯᱚᱱᱰᱤᱛ ᱨᱚᱜᱷᱩᱱᱟᱛᱷ ᱢᱩᱨᱢᱩ ᱩᱭᱦᱟᱹᱨ ᱠᱞᱟᱵᱽ᱾ ᱚᱠᱚᱭ ᱟᱹᱠᱷᱨᱤᱧ ᱫᱟ? ᱢᱮᱱ᱾ ᱳ, ᱪᱮᱫ ᱞᱟᱲᱟᱭ ᱫᱟ? ᱟᱢ ᱠᱩᱥᱤᱛᱮ ᱥᱟᱡᱟᱜ ᱢᱮ, ᱱᱚᱣᱟ ᱯᱟᱨᱴᱤᱥᱤᱯᱮᱱᱴ ᱠᱚ ᱟᱨᱟᱢᱵᱷᱚ ᱟᱠᱟᱱᱟ᱾ ᱯᱚᱭᱥᱟ ᱩᱰᱩᱠ ᱫᱟ ᱥᱮ ᱱᱤᱛ ᱦᱟᱹᱵᱤᱡ ᱛᱮ ᱡᱟᱦᱟᱸᱭ ᱯᱟᱨᱴᱤᱥᱤᱯᱮᱱᱴ ᱥᱮ ᱫᱚᱞ ᱟᱹᱣᱨᱤ ᱵᱚᱱ ᱵᱚᱞᱚᱱᱟ, ᱩᱱᱠᱩ ᱠᱚᱴᱷᱮᱱ ᱫᱚ ᱞᱟᱹᱭ, ᱟᱯᱮ ᱟᱹᱰᱤ ᱩᱥᱟᱹᱨᱟ ᱯᱮ ᱦᱤᱡᱩᱜ ᱠᱟᱱᱟ᱾ ᱦᱮᱭ, ᱦᱮᱭ, ᱦᱮᱭ᱾ ᱱᱚᱜᱼᱚᱭ ᱜᱮᱠᱚ ᱧᱮᱞ ᱧᱟᱢᱚᱜ ᱠᱟᱱᱟ᱾ ᱞᱟᱜᱟᱭ ᱠᱟᱱᱟᱭ ᱩᱱᱤ ᱫᱚ᱾ ᱮᱸᱜᱟᱛᱮ ᱫᱟᱞᱮ ᱠᱟᱱ ᱫᱚ ᱪᱤᱞᱤ ᱠᱚ ᱦᱮᱡ ᱵᱟᱨᱭᱟ ᱯᱮᱭᱟ ᱫᱚᱞ ᱠᱤᱱᱛᱩ ᱱᱚᱣᱟ ᱦᱮᱸ? ᱟᱠᱷᱲᱟ ᱥᱮ ᱰᱟᱹᱦᱤ ᱥᱮᱫ ᱠᱚ ᱵᱚᱞᱚ ᱟᱠᱟᱱᱟ᱾ ᱦᱟᱥᱵᱮᱱᱰ᱾ ᱳ᱾ ᱯᱟᱹᱣᱨᱟᱹᱢ ᱟᱹᱠᱷᱨᱤᱧᱟ? ᱯᱟᱹᱣᱨᱟᱹᱢ ᱟᱹᱠᱷᱨᱤᱧᱟ? ᱵᱟᱯᱮ ᱪᱟᱞᱟᱜ ᱠᱟᱱᱟ? ᱟᱵᱚ ᱱᱚᱰᱮ ᱟᱨ ᱯᱟᱹᱣᱨᱟᱹ ᱟᱹᱠᱷᱨᱤᱧ ᱛᱮ ᱟᱡ ᱦᱟᱱᱮ ᱵᱟᱭ ᱫᱟᱞᱮ ᱠᱟᱱᱟᱭ ᱯᱚᱨᱮᱛᱮ᱾ ᱪᱮᱛᱟᱱ ᱟᱹᱠᱷᱨᱤᱧ᱾ ᱱᱤᱛ ᱦᱟᱹᱵᱤᱡ ᱛᱮ ᱡᱟᱦᱟᱸᱭ ᱟᱢ ᱠᱩᱥᱤᱛᱮ ᱥᱟᱡᱟᱣ ᱢᱮ ᱨᱮ ᱤᱪᱪᱷᱟᱹ ᱦᱮᱱᱟᱜ ᱛᱟᱵᱚᱱᱟ ᱥᱮ ᱱᱚᱰᱮ ᱵᱚᱱ ᱩᱫᱩᱜ ᱥᱚᱫᱚᱨᱚᱜ ᱞᱟᱹᱜᱤᱫᱚᱜ ᱠᱟᱱᱟ, ᱟᱯᱮ ᱠᱚᱴᱷᱮᱱ ᱫᱚ ᱞᱟᱹᱭ, ᱟᱯᱮ ᱟᱹᱰᱤ ᱩᱥᱟᱹᱨᱟ ᱱᱚᱣᱟ ᱰᱟᱹᱦᱤ ᱥᱮᱱ ᱵᱚᱱ ᱟᱬᱜᱚᱱ ᱢᱟ, ᱟᱨ ᱵᱟᱝᱠᱷᱟᱱ ᱫᱚ ᱠᱤᱱᱛᱩ ᱱᱩᱠᱩ ᱡᱟᱦᱟᱸ ᱛᱤᱱᱟᱹᱜ ᱫᱚᱞ ᱱᱚᱰᱮ ᱠᱚ ᱥᱮᱴᱮᱨ ᱟᱠᱟᱱᱟ, ᱩᱱᱠᱩ ᱠᱚ ᱛᱮ ᱜᱮ ᱟᱞᱮ ᱫᱚ ᱚᱠᱛᱚ ᱵᱟᱹᱱᱩᱜᱼᱟ᱾ ᱟᱯᱟᱱ ᱟᱹᱯᱤᱱ ᱥᱟᱡᱚᱜ ᱨᱮ ᱡᱟᱦᱟᱸᱭ ᱠᱚ ᱱᱚᱰᱮ ᱫᱚᱞ ᱵᱚᱱ ᱦᱤᱡᱩᱜ ᱞᱟᱹᱜᱤᱫᱚᱜ ᱠᱟᱱᱟ ᱥᱮ ᱵᱚᱱ ᱚᱝᱥᱚᱜᱨᱚᱦᱚᱱ ᱞᱟᱹᱜᱤᱫᱚᱜ ᱠᱟᱱᱟ, ᱟᱹᱰᱤ ᱩᱥᱟᱹᱨᱟ ᱵᱚᱱ ᱦᱤᱡᱩᱜ ᱢᱟ᱾ ᱦᱟᱹᱱᱤ ᱴᱨᱟᱯᱷᱤᱠ ᱯᱩᱞᱤᱥ ᱥᱟᱶ ᱛᱮᱠᱚ ᱪᱟᱞᱟᱣ ᱮᱱ ᱛᱟᱭᱟ᱾ ᱴᱨᱟᱯᱷᱤᱠ, ᱴᱨᱟᱯᱷᱤᱠ᱾ ᱦᱮᱸ, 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 ᱛᱟᱲᱟᱢ ᱦᱚᱴᱚ ᱠᱟᱛᱮ ᱚᱱᱛᱮ᱾ ᱦᱮᱭ, ᱴᱨᱟᱯᱷᱤᱠ ᱦᱟᱱᱟ ᱵᱟᱲᱜᱮ ᱥᱮᱫ ᱠᱚ ᱪᱟᱞᱟᱣ ᱮᱱ ᱫᱚ᱾ ᱦᱟᱱᱠᱩ ᱦᱤᱡᱩᱜ ᱠᱟᱱᱟ ᱠᱚ᱾ ᱟᱨᱮ ᱞᱟᱞ ᱦᱚᱞᱩᱫ ᱥᱚᱵᱩᱡ᱾ ᱟᱨᱮ ᱱᱩᱠᱤᱱ ᱡᱷᱟᱵᱟ ᱠᱟᱠᱩ ᱟᱛᱮ᱾ ᱡᱟᱦᱟᱸᱭ ᱠᱚ ᱱᱤᱛ ᱦᱚᱸ ᱱᱚᱣᱟ ᱟᱢ ᱠᱩᱥᱤᱛᱮ ᱥᱟᱡᱟᱣ ᱢᱮ ᱨᱮ ᱦᱮᱯᱨᱟᱣ ᱨᱮ ᱫᱟᱣ ᱵᱚᱱ ᱦᱟᱛᱟᱣ ᱞᱟᱹᱜᱤᱫᱚᱜ ᱠᱟᱱᱟ, ᱟᱯᱮ ᱠᱚ ᱟᱨ 5 ᱢᱤᱱᱤᱴ ᱥᱚᱢᱚᱭ ᱞᱮ ᱮᱢᱟ ᱯᱮᱭᱟ, ᱟᱨ ᱵᱟᱝᱠᱷᱟᱱ ᱫᱚ ᱠᱤᱱᱛᱩ ᱟᱯᱮ ᱫᱚ ᱱᱚᱣᱟ ᱫᱟᱣ ᱠᱷᱚᱱ ᱵᱟᱹᱛᱤᱞ ᱢᱮᱱᱛᱮ ᱞᱮ ᱜᱷᱳᱥᱚᱱᱟ ᱯᱮᱭᱟ᱾ ᱚᱱᱟ ᱫᱚ ᱵᱟᱹᱧ ᱵᱩᱡᱽ ᱫᱟᱲᱮᱭᱟᱜ ᱠᱟᱱ ᱛᱟᱭᱟ᱾ ᱦᱟᱱᱮ ᱪᱮᱫ ᱚᱞ ᱢᱮᱱᱟᱜᱼᱟ? ᱚᱱᱟ ᱥᱮᱯᱷ ᱰᱨᱟᱭᱤᱵᱷ, ᱥᱮᱵᱷ ᱞᱟᱭᱤᱯᱷ᱾ ᱚᱱᱟ ᱢᱟ ᱦᱮᱸ ᱜᱮ, ᱦᱟᱱᱟᱴᱟᱜ᱾ ᱚᱱᱫᱷᱚᱠᱟᱨ᱾ ᱚᱱᱫᱷᱚᱠᱟᱨ ᱨᱮᱱᱟᱜ᱾ ᱦᱚᱸ, ᱦᱚᱸ, ᱪᱮᱫ ᱢᱮᱱᱟᱜᱼᱟ? ᱠᱳᱰ ᱨᱮᱱᱟᱜ ᱵᱟᱝ ᱛᱟᱦᱮᱱᱟ, ᱧᱮᱞ ᱢᱮ, ᱴᱮᱵᱤᱞ ᱨᱮ ᱛᱟᱦᱮᱱᱟ᱾ ᱦᱮᱸ? ᱴᱮᱵᱤᱞ ᱨᱮᱱᱟᱜ ᱠᱳᱰ ᱨᱮᱱᱟᱜ, ᱢᱟᱱᱮ, ᱤᱯᱤᱞ ᱞᱮᱠᱟ ᱛᱟᱦᱮᱱᱟ, ᱴᱮᱵᱤᱞ ᱨᱮ ᱵᱟᱝ ᱛᱟᱦᱮᱱᱟ? ᱪᱷᱚᱵᱤ ᱛᱟᱦᱮᱱᱟ ᱚᱱᱠᱟ᱾ ᱚ, ᱦᱟᱱᱟ ᱤᱭᱟᱹ ᱨᱮᱱᱟᱜ᱾ ᱫᱟᱲᱤᱯᱟᱞᱞᱟ, ᱫᱟᱲᱤᱯᱟᱞᱞᱟ, ᱦᱮᱸ, ᱚᱸᱰᱮ ᱠᱷᱚᱱ ᱜᱮ᱾ ᱫᱟᱲᱤᱯᱟᱞᱞᱟ᱾ ᱡᱟᱦᱟᱸᱭ ᱠᱚ ᱱᱤᱛ ᱦᱚᱸ ᱟᱹᱣᱨᱤ ᱵᱚᱱ ᱥᱮᱴᱮᱨᱚᱜᱼᱟ, ᱩᱱᱠᱩ ᱠᱚᱴᱷᱮᱱ ᱫᱚ ᱞᱟᱹᱭ ᱟᱯᱮ ᱡᱮ